ᱟᱯᱮ ᱦᱚᱸ ᱯᱤᱞᱪᱩ ᱵᱚᱝᱥᱚ ᱦᱚᱲ ᱠᱟᱱᱟ ᱯᱮ, ᱟᱞᱮ ᱦᱚᱸ ᱯᱤᱞᱪᱩ ᱵᱚᱝᱥᱚ ᱦᱚᱲ᱾ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ, ᱚᱞᱨᱮᱰᱤ ᱨᱟᱡᱽᱡᱚ ᱥᱚᱨᱠᱟᱨᱮ ᱨᱮᱠᱚᱜᱱᱟᱭᱤᱡᱽ ᱟᱠᱟᱫᱟ, ᱫᱤᱞᱞᱤ ᱦᱚᱸ ᱵᱷᱮᱡᱟ ᱟᱠᱟᱫᱟᱭ, ᱮᱵᱚᱝ ᱟᱞᱮ ᱞᱟᱹᱲᱦᱟᱹᱭ ᱠᱟᱛᱮ ᱱᱚᱣᱟ ᱫᱚᱞᱮ ᱟᱹᱫᱟᱹᱭᱟ, ᱱᱚᱣᱟ ᱫᱚ ᱟᱞᱮᱭᱟᱜ ᱥᱴᱨᱮᱴᱮᱡᱤ ᱠᱟᱱᱟ᱾ ᱟᱞᱮ ᱡᱟᱦᱟᱸ ᱥᱴᱨᱮᱴᱮᱡᱤ ᱛᱮ ᱪᱤᱠᱤ ᱞᱮ ᱡᱤᱛᱠᱟᱹᱨ ᱦᱚᱪᱚ ᱠᱟᱫᱟ ᱥᱮ ᱯᱟᱹᱨᱥᱤ ᱞᱮ ᱡᱤᱛᱠᱟᱹᱨ ᱦᱚᱪᱚ ᱠᱟᱫᱟ, ᱚᱱᱟ ᱥᱴᱨᱮᱴᱮᱡᱤ ᱛᱮᱜᱮ ᱟᱞᱮ ᱥᱟᱹᱨᱤ ᱫᱷᱚᱨᱚᱢ ᱞᱮ ᱡᱤᱛᱠᱟᱹᱨ ᱦᱚᱪᱚᱭᱟ᱾ ᱟᱯᱮ ᱯᱮ ᱞᱟᱹᱭ ᱮᱫᱟ ᱡᱩᱫᱤ ᱥᱟᱹᱨᱤ ᱫᱷᱚᱨᱚᱢ ᱦᱩᱭᱩᱜᱼᱟ ᱛᱚᱵᱮ ᱥᱟᱹᱨᱤ ᱫᱷᱚᱨᱚᱢ ᱞᱮ ᱦᱤᱡᱩᱜᱼᱟ, ᱩᱱ ᱢᱟ ᱟᱯᱮ ᱢᱟ ᱱᱩᱠᱩ ᱴᱷᱮᱡ ᱫᱚᱯᱮ ᱥᱤᱠᱤᱲᱚᱜᱼᱟ ᱛᱚ᱾ ᱩᱱ ᱢᱟ ᱯᱮ ᱥᱤᱠᱤᱲᱚᱜᱼᱟ ᱛᱚ, ᱡᱮ ᱭᱟ ᱱᱩᱠᱩ ᱫᱚ ᱥᱟᱞᱠᱷᱟᱱ ᱢᱩᱨᱢᱩ ᱫᱚ ᱥᱟᱨᱱᱟ ᱫᱷᱚᱨᱚᱢ ᱠᱚ ᱯᱨᱚᱪᱟᱨ ᱠᱟᱫᱟ ᱥᱟᱨᱟ ᱡᱤᱵᱚᱱ ᱫᱷᱚᱨᱮ, ᱱᱤᱛᱚᱜ ᱜᱟᱛᱮ ᱱᱩᱠᱩ ᱠᱚ ᱦᱤᱡᱩᱜ ᱠᱟᱱᱟ᱾ ᱵᱟᱹᱲᱤᱡ ᱠᱟᱛᱷᱟ ᱦᱩᱭᱩᱜᱼᱟ᱾ ᱡᱷᱟᱲᱠᱷᱚᱸᱰ ᱨᱮ 100% ᱢᱚᱫᱽᱫᱷᱮ ᱨᱮ ᱢᱟᱱᱮ 67, ᱢᱟᱱᱮ 67% ᱦᱩᱭᱩᱜ ᱠᱟᱱᱟ ᱠᱚ ᱥᱟᱱᱛᱟᱲ᱾ ᱱᱚᱣᱟ ᱟᱨ ᱩᱲᱤᱥᱥᱟ ᱨᱮ ᱢᱮᱱᱟᱜ ᱠᱚᱣᱟ, ᱢᱳᱨ ᱫᱮᱱ ᱡᱟᱦᱟᱸ ᱟᱹᱫᱤᱵᱟᱹᱥᱤ ᱢᱮᱱᱟᱜ ᱠᱚᱣᱟ, ᱚᱱᱟ ᱢᱚᱫᱽᱫᱷᱮ ᱨᱮ ᱢᱟᱛᱨᱚ 9.3% ᱥᱟᱱᱛᱟᱲ᱾ ᱵᱟᱹᱠᱤ ᱫᱚ ᱩᱲᱤᱥᱥᱟ ᱨᱮᱫᱚ ᱡᱷᱚᱛᱚ ᱜᱮ ᱟᱹᱫᱤᱵᱟᱹᱥᱤ, ᱮᱴᱟᱜ ᱟᱹᱫᱤᱵᱟᱹᱥᱤ, ᱢᱩᱸᱰᱟᱹ ᱜᱮ ᱡᱷᱚᱛᱚ ᱠᱷᱚᱱᱟᱜ ᱵᱮᱥᱤᱭᱟ ᱠᱚ ᱚᱸᱰᱮ ᱩᱲᱤᱥᱥᱟ ᱨᱮ᱾ ᱛᱚ ᱱᱚᱣᱟ ᱥᱴᱮᱴᱤᱥᱴᱤᱠᱥ ᱠᱟᱛᱮ ᱡᱟᱦᱟᱸ ᱧᱟᱢᱚᱜ ᱠᱟᱱᱟ, ᱟᱵᱚ ᱥᱟᱱᱛᱟᱲ ᱜᱮ ᱦᱩᱭᱩᱜ ᱠᱟᱱᱟ ᱵᱚᱱ 3 ᱠᱳᱴᱤ ᱪᱮᱛᱟᱱ, ᱮᱠᱷᱮᱱ ᱥᱟᱱᱛᱟᱲᱟᱜ ᱠᱟᱛᱷᱟᱧ ᱞᱟᱹᱭᱫᱟ᱾ ᱥᱩᱫᱷᱩ ᱥᱟᱱᱛᱟᱲ᱾ ᱛᱟᱦᱞᱮ ᱡᱷᱚᱛᱚ ᱥᱟᱱᱛᱟᱲ ᱡᱩᱫᱤ ᱚᱱᱟ ᱯᱟᱹᱨᱥᱤ ᱟᱨ ᱟᱵᱚᱣᱟᱜ ᱥᱟᱹᱨᱤ ᱫᱷᱚᱨᱚᱢ ᱟᱛᱮ ᱢᱤᱫ ᱴᱷᱮᱱ ᱵᱚᱱ ᱛᱮᱸᱜᱚ ᱧᱟᱯᱟᱢᱟ ᱵᱟᱝ, ᱵᱷᱟᱨᱚᱛ ᱥᱚᱨᱠᱟᱨᱮ ᱛᱷᱟᱨ ᱛᱷᱟᱨᱟᱣ ᱩᱛᱟᱹᱨ ᱜᱚᱫᱚᱜᱼᱟ᱾ ᱟᱥᱚᱞᱮ ᱚᱠᱟᱨᱮ ᱥᱚᱢᱚᱥᱥᱟ ᱦᱩᱭᱩᱜ ᱠᱟᱱᱟ? ᱥᱚᱢᱚᱥᱥᱟ ᱫᱚ ᱱᱚᱜᱼᱚ ᱱᱚᱰᱮ ᱦᱩᱭᱩᱜ ᱠᱟᱱᱟ, ᱛᱮᱦᱮᱧ ᱟᱯᱮ ᱦᱚᱸ ᱯᱮ ᱪᱷᱩᱴᱟᱹᱣ ᱠᱟᱱ ᱛᱟᱵᱚᱱᱟ ᱟᱹᱫᱤᱵᱟᱹᱥᱤ ᱧᱩᱛᱩᱢ ᱠᱟᱛᱮ, ᱟᱨ ᱦᱟᱱᱛᱮ ᱩᱲᱤᱥᱥᱟ ᱠᱚ ᱵᱟᱠᱚ ᱵᱩᱡᱷᱟᱹᱣ, ᱩᱲᱤᱥᱥᱟ ᱦᱚᱸᱠᱚ ᱦᱟᱞᱠᱟ ᱜᱮᱭᱟ, 9.3% ᱠᱟᱱᱟ ᱠᱚ ᱢᱟᱛᱨᱚ ᱥᱟᱱᱛᱟᱲ ᱩᱲᱤᱥᱥᱟ ᱨᱮ᱾ ᱟᱨ ᱟᱥᱟᱢ ᱨᱮᱢᱟ ᱛᱚ ᱦᱤᱥᱟᱹᱵ ᱠᱚᱨᱟ ᱠᱚᱭᱮᱠ ᱞᱟᱠᱷ ᱦᱚᱲ ᱢᱮᱱᱟᱜ ᱠᱚᱣᱟ, ᱦᱮᱸ, ᱟᱨ ᱵᱤᱦᱟᱨ ᱨᱮᱦᱚᱸ ᱥᱮᱢ᱾ ᱛᱟᱦᱞᱮ ᱱᱤᱛᱚᱜ ᱱᱚᱜᱼᱚ ᱱᱚᱰᱮ ᱠᱟᱛᱷᱟ ᱡᱟᱦᱟᱸ ᱟᱵᱚ ᱨᱮᱵᱚᱱ ᱛᱟᱯᱟᱠᱤᱡᱚᱜ ᱠᱟᱱ ᱫᱚ, ᱟᱵᱚ ᱡᱩᱫᱤ ᱮᱠᱷᱮᱱ ᱥᱟᱱᱛᱟᱲ ᱡᱩᱫᱤ ᱠᱟᱛᱮ ᱵᱚᱱ ᱞᱟᱹᱲᱦᱟᱹᱭᱟ, ᱮᱠᱷᱮᱱ ᱥᱟᱱᱛᱟᱲ, ᱛᱟᱦᱞᱮ 3 ᱠᱳᱴᱤ ᱪᱮᱛᱟᱱ ᱵᱚᱱ ᱦᱩᱭᱩᱜᱼᱟ᱾ ᱛᱟᱦᱞᱮ ᱟᱯᱮᱭᱟᱜ ᱦᱚᱸ, ᱟᱯᱮᱭᱟᱜ ᱡᱟᱦᱟᱸ ᱯᱮ ᱤᱭᱟᱹᱭ ᱠᱟᱱ ᱫᱚ, ᱛᱮᱦᱮᱧ 50 ᱞᱟᱠᱷ ᱡᱟᱦᱟᱸᱭ ᱯᱮ ᱞᱟᱹᱭᱮᱫ ᱠᱚ ᱫᱚ, 50 ᱞᱟᱠᱷ ᱥᱟᱨᱱᱟ ᱞᱮ ᱚᱞ ᱠᱟᱱᱟ᱾ 50 ᱞᱟᱠᱷ ᱢᱚᱫᱽᱫᱷᱮ ᱨᱮ ᱟᱯᱮ ᱟᱹᱫᱤᱵᱟᱹᱥᱤ ᱨᱮ 720ᱴᱤ ᱡᱟᱹᱛᱤ ᱢᱮᱱᱟᱜ ᱠᱚᱣᱟ᱾ 720ᱴᱤ ᱡᱟᱹᱛᱤ ᱰᱤᱵᱷᱟᱭᱰᱮᱰ 50 ᱞᱟᱠᱷ, ᱢᱟ ᱛᱤᱱᱟᱹᱜ ᱠᱚ ᱦᱩᱭᱩᱜ ᱠᱟᱱᱟ ᱧᱮᱞ ᱢᱮ, ᱢᱤᱫᱴᱟᱝ ᱢᱤᱫᱴᱟᱝ 6000᱾ ᱦᱚᱲ ᱠᱟᱛᱮ ᱠᱚ ᱦᱮᱡ ᱠᱟᱱᱟ᱾ 6600 ᱜᱟᱱ ᱠᱚ ᱦᱩᱭᱩᱜᱼᱟ, 6000᱾ 700, ᱦᱮᱸ? 6000 ᱠᱚ ᱦᱩᱭᱩᱜᱼᱟ, 6000᱾ 6000 ᱠᱚ ᱦᱩᱭᱩᱜ ᱠᱟᱱᱟ ᱢᱤᱫᱴᱟᱝ ᱢᱤᱫᱴᱟᱝ ᱡᱟᱹᱛᱤ ᱠᱷᱚᱱᱟᱜ ᱦᱚᱲ ᱢᱟᱛᱨᱚ᱾ ᱜᱚᱝᱠᱮ, ᱟᱹᱞᱤᱧ ᱛᱟᱦᱚᱞᱮ ᱢᱤᱫᱴᱮᱱ ᱠᱟᱛᱷᱟ ᱞᱤᱧ ᱞᱟᱹᱭ ᱮᱫᱟ᱾ ᱟᱹᱞᱤᱧᱟᱜ ᱞᱟᱹᱭ ᱫᱚ ᱱᱚᱣᱟ ᱜᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱲᱮ ᱡᱩᱢᱤᱫᱮᱫ ᱠᱚᱣᱟ, ᱢᱮᱱᱠᱷᱟᱱ ᱩᱱᱤ ᱡᱮ ᱱᱚᱝᱠᱟ ᱡᱮ ᱢᱤᱫᱴᱮᱡ ᱨᱮᱜᱮ ᱥᱟᱵ ᱩᱨᱤᱡ ᱟᱠᱟᱱᱟ, ᱚᱱᱠᱟᱱ ᱠᱟᱛᱷᱟ ᱦᱚᱸᱛᱚ ᱵᱟᱝ ᱠᱟᱱᱟ᱾ ᱢᱮᱱᱠᱷᱟᱱ ᱱᱤᱭᱟᱹ ᱞᱟᱦᱟ ᱨᱮᱵᱚᱱ ᱧᱮᱞ ᱞᱮᱠᱷᱟᱡ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱤᱭᱟᱹ ᱠᱚ ᱪᱮᱛᱟᱱ ᱨᱮ ᱥᱚᱢᱚᱨᱛᱷᱚᱱ ᱦᱚᱪᱚ ᱠᱚ ᱞᱟᱹᱜᱤᱫ ᱛᱮ ᱟᱭᱢᱟ ᱜᱚᱴᱟᱝ ᱱᱮᱛᱟ ᱦᱚᱸᱭ ᱥᱚᱢᱚᱨᱛᱷᱚᱱᱟᱜ ᱠᱚ ᱛᱟᱦᱮᱸᱜᱼᱟ᱾ ᱢᱮᱱᱠᱷᱟᱱ ᱩᱱᱠᱩ ᱱᱮᱛᱟ ᱠᱚ ᱡᱚᱠᱷᱚᱱ ᱵᱟᱠᱚ ᱥᱟᱯᱳᱨᱴ ᱵᱟᱠᱚ ᱮᱢᱟᱭ ᱠᱟᱱᱟ, ᱛᱚᱠᱷᱚᱱ ᱩᱱᱠᱩ ᱱᱮᱛᱟ ᱦᱚᱸᱭ ᱟᱲᱟᱜ ᱜᱤᱰᱤ ᱠᱟᱜ ᱠᱚᱣᱟ᱾ ᱛᱚ ᱱᱚᱣᱟ ᱢᱤᱫᱴᱮᱡ ᱠᱟᱛᱷᱟ ᱠᱟᱱᱟ ᱜᱚᱝᱠᱮ, ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱡᱮ ᱦᱚᱲ ᱡᱩᱢᱤᱫ ᱨᱮᱜᱮ ᱦᱮᱱᱟᱭᱟ, ᱢᱮᱱᱠᱷᱟᱱ ᱡᱩᱢᱤᱫᱮᱫ ᱠᱚᱣᱟ ᱩᱱᱤ ᱦᱚᱲ, ᱢᱮᱱᱠᱷᱟᱱ ᱫᱟᱨᱟᱭ ᱠᱟᱱ ᱫᱤᱱ ᱨᱮ ᱡᱩᱫᱤ ᱟᱵᱚ ᱥᱟᱹᱨᱤ ᱫᱷᱚᱨᱚᱢ ᱡᱩᱫᱤ ᱧᱟᱢ ᱞᱮᱠᱟᱱ ᱥᱚᱢᱵᱷᱚᱵᱚᱱᱟ ᱦᱤᱡᱩᱜᱼᱟ, ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱚᱱᱟ ᱜᱚᱲᱚᱭ ᱮᱢᱚᱜᱼᱟ ᱡᱮ ᱢᱟ ᱟᱵᱚ ᱫᱷᱚᱨᱚᱢ ᱠᱳᱰ ᱵᱚᱱ ᱧᱟᱢ ᱟᱨᱮ, ᱜᱚᱲᱚ ᱫᱚᱭ ᱮᱢ ᱢᱟ, ᱱᱤᱛᱚᱜ ᱧᱟᱢ ᱨᱮᱱᱟᱜ ᱥᱚᱢᱵᱷᱚᱵᱚᱱᱟ ᱛᱚ ᱢᱮᱱᱟᱜᱼᱟ᱾ ᱱᱤᱛᱚᱜ ᱥᱚᱢᱵᱷᱚᱵᱚᱱᱟ ᱛᱚ ᱢᱮᱱᱟᱜᱼᱟ, ᱱᱤᱛᱚᱜ ᱜᱚᱲᱚᱭ ᱮᱢᱟ᱾ ᱪᱮᱫᱟᱜ ᱢᱩᱸᱰᱟᱹ ᱫᱷᱚᱨᱚᱢ ᱨᱮ ᱜᱚᱲᱚᱭ ᱮᱢ ᱮᱫᱟ? ᱦᱳᱭ᱾ ᱯᱨᱚᱥᱱᱚ ᱫᱚ ᱱᱚᱰᱮ ᱠᱟᱱᱟ ᱛᱚ, ᱥᱟᱞᱠᱷᱟᱱ ᱛᱮᱦᱮᱧ ᱚᱠᱚᱭ ᱵᱟᱠᱚ ᱥᱟᱯᱳᱨᱴ ᱮ ᱠᱟᱱᱟ? ᱦᱳᱭ, ᱪᱮᱫᱟᱜ ᱵᱟᱠᱚ ᱥᱟᱯᱳᱨᱴ ᱮ ᱠᱟᱱᱟ? ᱥᱟᱞᱠᱷᱟᱱ ᱢᱩᱸᱰᱟᱹ ᱫᱷᱚᱨᱚᱢ ᱮ ᱥᱟᱯᱳᱨᱴ ᱮ ᱠᱷᱟᱹᱛᱤᱨ ᱵᱟᱠᱚ ᱥᱟᱯᱳᱨᱴ ᱮ ᱠᱟᱱᱟ᱾ ᱤᱧ ᱞᱟᱹᱭ ᱟᱯᱮ ᱠᱟᱹᱱᱟᱹᱧ, ᱥᱟᱞᱠᱷᱟᱱ ᱵᱟᱠᱚ ᱥᱟᱯᱳᱨᱴ ᱮ ᱠᱟᱱᱟ᱾ ᱱᱚᱣᱟ ᱠᱚ ᱱᱩᱠᱩ ᱡᱟᱦᱟᱸᱭ ᱴᱷᱮᱱ ᱠᱷᱚᱱᱟᱜ ᱜᱚᱲᱚᱭ ᱠᱚᱠᱚᱭ ᱠᱟᱱ ᱫᱚ, ᱱᱩᱠᱩ ᱵᱟᱠᱚ ᱥᱟᱯᱳᱨᱴ ᱮ ᱠᱟᱱᱟ᱾ ᱢᱚᱛᱞᱚᱵ ᱦᱩᱭᱩᱜ ᱠᱟᱱᱟ, ᱡᱷᱚᱛᱚ ᱠᱚ ᱵᱩᱡᱽ ᱮᱫᱟ ᱥᱟᱞᱠᱷᱟᱱ ᱫᱚ ᱢᱩᱸᱰᱟᱹ ᱫᱷᱚᱨᱚᱢᱮ ᱥᱟᱯᱳᱨᱴ ᱮᱫᱟ᱾ ᱵᱷᱩᱞ ᱠᱟᱛᱮ ᱢᱩᱸᱰᱟᱹ ᱫᱷᱚᱨᱚᱢᱮ ᱤᱭᱟᱹᱭᱮᱫ ᱠᱚᱣᱟᱭ, ᱥᱚᱦᱚᱡᱳᱜᱤᱛᱟᱭᱮᱫ ᱠᱚᱣᱟᱭ᱾ ᱠᱤᱱᱛᱩ ᱢᱩᱸᱰᱟᱹ ᱥᱚᱦᱚᱡᱳᱜᱤᱛᱟ ᱠᱟᱛᱮ ᱦᱚᱸᱧ ᱞᱟᱹᱭᱟᱜ ᱠᱟᱱᱟ, ᱥᱴᱮᱴᱤᱥᱴᱤᱠ ᱤᱧ ᱮᱢᱟᱫ ᱢᱮᱭᱟ ᱛᱚ, ᱡᱮ 50 ᱞᱟᱠᱷ ᱦᱚᱲ ᱡᱚᱭᱱ ᱫᱷᱚᱨᱚᱢ ᱱᱤᱛᱚᱜ 44 ᱞᱟᱠᱷ, ᱴᱷᱤᱠ ᱟᱪᱷᱮ, ᱡᱚᱭᱱ ᱫᱷᱚᱨᱚᱢ ᱦᱚᱲ ᱦᱩᱭᱩᱜ ᱠᱟᱱᱟ ᱠᱚ 44 ᱞᱟᱠᱷ ᱢᱟᱛᱨᱚ᱾ ᱟᱨ ᱟᱯᱮ ᱥᱟᱨᱱᱟ ᱯᱮ ᱞᱟᱹᱭᱚᱜ ᱠᱟᱱᱟ 50 ᱞᱟᱠᱷ᱾ ᱛᱟᱦᱞᱮ ᱪᱮᱫᱟᱜ 2011 ᱥᱮᱱᱟᱜ ᱥᱮᱱᱥᱟᱥ ᱨᱮ ᱱᱚᱣᱟ 50 ᱞᱟᱠᱷ ᱨᱮᱱᱟᱜ ᱨᱮᱠᱚᱨᱰ ᱛᱮᱭᱟᱨ ᱠᱟᱱᱟ? ᱛᱮᱦᱮᱧ 23 ᱥᱟᱞ ᱦᱩᱭᱱᱟ, 24 ᱥᱟᱞ ᱦᱩᱭᱱᱟ, ᱛᱟᱦᱞᱮ 14, 13 ᱵᱚᱪᱷᱚᱨ ᱦᱩᱭᱱᱟ, ᱪᱮᱫᱟᱜ ᱠᱳᱰ ᱵᱟᱭ ᱮᱢ ᱮᱫᱟ? ᱪᱮᱫᱟᱜ ᱠᱳᱰ ᱵᱟᱭ ᱮᱢ ᱮᱫᱟ? ᱢᱚᱛᱞᱚᱵ ᱦᱩᱭᱩᱜ ᱠᱟᱱᱟ, 2001 ᱥᱟᱞ ᱨᱮᱜᱮ ᱥᱮᱱᱥᱟᱥ ᱨᱤᱯᱳᱨᱴ ᱨᱮ ᱜᱨᱤᱦᱚ ᱢᱚᱱᱛᱨᱤ ᱞᱟᱞ ᱠᱨᱤᱥᱱᱚ ᱟᱫᱵᱟᱱᱤ ᱯᱚᱨᱤᱥᱠᱟᱨ ᱞᱟᱹᱭ ᱠᱮᱫᱟ, ᱥᱟᱨᱱᱟ ᱫᱚ ᱦᱤᱱᱫᱩ ᱫᱷᱚᱨᱢᱚ ᱨᱮᱱᱟᱜ ᱢᱤᱫᱴᱟᱝ ᱚᱝᱥᱚ ᱠᱟᱱᱟ᱾ ᱮᱠᱡᱟᱢᱯᱮᱞ ᱥᱚᱨᱩᱯ ᱮ ᱮᱢ ᱠᱟᱫᱟᱭ ᱡᱮ ᱡᱮᱢᱚᱱ ᱥᱚᱱᱟᱛᱚᱱ ᱫᱷᱚᱨᱚᱢ ᱨᱮᱱ ᱦᱚᱲ ᱢᱮᱱᱟᱜ ᱠᱚᱣᱟ ᱦᱤᱱᱫᱩ ᱨᱮ, ᱛᱟᱨᱯᱚᱨᱮ ᱵᱳᱭᱥᱱᱚᱵ ᱫᱷᱚᱨᱚᱢ ᱨᱮᱱ ᱦᱚᱲ ᱢᱮᱱᱟᱜ ᱠᱚᱣᱟ ᱦᱤᱱᱫᱩ ᱨᱮ, ᱚᱱᱠᱟᱜᱮ ᱥᱟᱨᱱᱟ ᱦᱚᱸ ᱢᱚᱱᱫᱤᱨ ᱨᱮᱠᱚ ᱵᱚᱸᱜᱟᱜ ᱠᱷᱟᱹᱛᱤᱨ ᱛᱮ ᱱᱩᱠᱩ ᱦᱚᱸ ᱦᱤᱱᱫᱩ ᱫᱷᱚᱨᱢᱚ ᱨᱮᱱᱟᱜ ᱚᱝᱥᱚ ᱠᱟᱱᱟ ᱠᱚ, ᱡᱟᱨ ᱯᱷᱚᱞᱮ ᱜᱮ ᱱᱤᱛ ᱦᱟᱹᱵᱤᱡ ᱠᱳᱰ ᱵᱟᱭ ᱮᱢ ᱮᱫᱟ᱾ ᱠᱟᱛᱷᱟᱧ ᱵᱩᱡᱽ ᱦᱚᱪᱚ ᱫᱟᱲᱮᱭᱟᱜ ᱠᱟᱱᱟ ᱱᱤᱥᱪᱚᱭ, ᱵᱩᱡᱽ ᱠᱟᱜ ᱠᱷᱟᱱᱮᱢ᱾ ᱦᱳᱭ, ᱦᱳᱭ, ᱦᱳᱭ᱾ ᱚᱱᱟ ᱞᱮᱠᱟᱛᱮ ᱥᱟᱨᱱᱟ ᱫᱚ ᱡᱟᱦᱟᱸ ᱤᱧ ᱞᱟᱹᱭ ᱠᱟᱹᱫᱤᱧ ᱮᱞᱟᱝ ᱨᱮ, CRI ᱛᱮ ᱡᱷᱚᱛᱚ ᱡᱟᱹᱛᱤᱭᱟᱜ ᱵᱟᱭᱳᱜᱨᱟᱯᱷᱤ ᱨᱮᱠᱚᱨᱰ ᱢᱮᱱᱟᱜ ᱟᱠᱟᱫᱟ᱾ ᱱᱚᱣᱟ ᱡᱤᱱᱤᱥ ᱦᱩᱭᱩᱜ ᱠᱟᱱᱟ ᱢᱚᱫᱽᱫᱷᱟ ᱠᱟᱛᱷᱟ᱾ ᱵᱟᱭᱳᱜᱨᱟᱯᱷᱤ ᱨᱮᱠᱚᱨᱰ ᱢᱮᱱᱟᱜ ᱠᱟᱱ ᱠᱷᱟᱹᱛᱤᱨ ᱛᱮᱜᱮ ᱚᱱᱟ ᱜᱮ ᱦᱩᱭᱩᱜ ᱠᱟᱱᱟ CRI ᱟᱜ ᱠᱟᱹᱢᱤ᱾ ᱚᱠᱚᱭ ᱚᱠᱚᱭ ᱡᱟᱹᱛᱤᱭᱟᱜ ᱪᱮᱫ ᱪᱮᱫ ᱵᱟᱭᱳᱜᱨᱟᱯᱷᱤ ᱢᱮᱱᱟᱜᱼᱟ, ᱚᱱᱟ ᱵᱟᱭᱳᱜᱨᱟᱯᱷᱤ ᱛᱮᱜᱮ ᱡᱷᱚᱛᱚ ᱨᱮᱠᱚᱨᱰ ᱫᱤᱞᱞᱤ ᱪᱟᱞᱟᱜᱼᱟ ᱮᱵᱚᱝ ᱫᱤᱞᱞᱤ ᱜᱚᱵᱷᱚᱨᱱᱢᱮᱱᱴ ᱴᱷᱮᱱ ᱦᱚᱸ ᱨᱮᱠᱚᱨᱰ ᱢᱮᱱᱟᱜᱼᱟ ᱚᱱᱠᱟ ᱞᱮᱠᱟᱛᱮ᱾ ᱤᱱᱟᱹ ᱠᱷᱟᱹᱛᱤᱨ ᱛᱮᱜᱮ ᱥᱴᱮᱴ ᱞᱮᱵᱮᱞ ᱨᱮ ᱨᱮᱠᱚᱨᱰ ᱢᱮᱱᱟᱜ ᱠᱚᱣᱟ ᱡᱮᱢᱚᱱ 40ᱴᱤ ᱡᱟᱹᱛᱤ, ᱟᱨᱚ ᱱᱚᱝᱠᱟ ᱢᱟᱱᱮ ᱴᱳᱴᱟᱞ ᱚᱞ ᱤᱱᱰᱤᱭᱟ ᱨᱮ ᱱᱩᱠᱩ ᱨᱮᱠᱚᱨᱰ ᱢᱮᱱᱟᱜ ᱠᱚᱣᱟ 720ᱴᱤ, ᱚᱞ ᱤᱱᱰᱤᱭᱟ ᱨᱮ ᱨᱮᱠᱚᱨᱰ᱾ ᱢᱮᱱᱠᱷᱟᱱ ᱟᱹᱫᱤᱵᱟᱹᱥᱤ ᱫᱚ ᱵᱷᱟᱨᱚᱛ ᱵᱚᱨᱥᱚ ᱛᱟᱞᱟᱨᱮ 781ᱴᱤ ᱡᱟᱹᱛᱤ ᱢᱮᱱᱟᱜ ᱠᱚᱣᱟ᱾ ᱱᱤᱛ ᱦᱟᱹᱵᱤᱡ ᱱᱩᱠᱩᱣᱟᱜ ᱨᱤᱥᱟᱨᱪ ᱪᱟᱞᱟᱜ ᱠᱟᱱᱟ, ᱡᱟᱦᱟᱸᱭ ᱡᱟᱦᱟᱸᱭ ᱡᱟᱹᱛᱤ ᱠᱚ, ᱡᱮᱢᱚᱱ ᱦᱩᱭᱩᱜ ᱠᱟᱱᱟ ᱱᱩᱭ BJP government ᱦᱮᱡ ᱠᱟᱛᱮ ᱜᱮ 15ᱴᱤ ᱡᱟᱹᱛᱤ ᱨᱮᱠᱚᱜᱱᱟᱭᱡᱮᱥᱚᱱ ᱠᱟᱜ ᱠᱚᱣᱟᱭ᱾ ᱯᱟᱹᱦᱤᱞ ᱫᱚᱠᱚ ᱛᱟᱦᱮᱸ ᱠᱟᱱᱟ, ᱢᱟᱱᱮ BJP government ᱦᱮᱡ ᱢᱟᱲᱟᱝ ᱨᱮᱫᱚ 705ᱴᱤ ᱠᱚ ᱛᱟᱦᱮᱸ ᱠᱟᱱᱟ᱾ ᱟᱨ BJP ᱦᱮᱡ ᱠᱟᱛᱮ ᱚᱨᱡᱩᱱ ᱢᱩᱱᱰᱟ ᱥᱚᱨᱠᱟᱨ, ᱚᱨᱡᱩᱱ ᱢᱩᱱᱰᱟ ᱢᱚᱱᱛᱨᱤ ᱦᱩᱭ ᱠᱟᱛᱮ, ᱟᱹᱫᱤᱵᱟᱹᱥᱤ ᱵᱷᱟᱹᱞᱟᱹᱭ ᱢᱚᱱᱛᱨᱤ ᱦᱩᱭ ᱠᱟᱛᱮ 15ᱴᱤ ᱡᱟᱹᱛᱤ ᱮᱰ ᱟᱠᱟᱫ ᱠᱚᱣᱟᱭ, ᱛᱚᱵᱮ 720ᱴᱤ ᱠᱚ ᱦᱩᱭ ᱠᱟᱱᱟ᱾ ᱮᱠᱷᱚᱱᱳ 81ᱴᱤ, ᱢᱟᱱᱮ ᱮᱠᱷᱚᱱᱳ ᱛᱳᱢᱟᱨ 60-61ᱴᱤ ᱡᱟᱹᱛᱤ ᱵᱟᱹᱠᱤ ᱢᱮᱱᱟᱜ ᱠᱚᱜᱮᱭᱟ, ᱡᱟᱦᱟᱸᱭ ᱠᱚ ᱮᱱᱛᱷᱨᱳᱯᱳᱞᱚᱡᱤ ᱠᱚ ᱨᱤᱥᱟᱨᱪ ᱮᱫ ᱠᱚᱜᱮᱭᱟ᱾ ᱠᱟᱛᱷᱟᱧ ᱵᱩᱡᱽ ᱦᱚᱪᱚ ᱫᱟᱲᱮᱭᱟᱢ ᱠᱟᱱᱟ ᱥᱮ ᱵᱟᱝ, ᱵᱟᱹᱧ ᱵᱩᱡᱽ ᱫᱟᱲᱮᱭᱟᱜ ᱠᱟᱱᱟ᱾ ᱛᱚ ᱟᱯᱮ ᱡᱩᱫᱤ ᱟᱹᱰᱤ ᱜᱷᱟᱹᱲᱤᱡ ᱞᱤᱧ ᱟᱵᱮᱱᱟᱜ ᱟᱸᱡᱚᱢ ᱠᱮᱫᱟ, ᱟᱫᱚ ᱟᱹᱞᱤᱧ ᱦᱚᱸ ᱛᱷᱚᱲᱟ ᱟᱵᱮᱱᱟᱜ ᱜᱟᱞᱢᱟᱨᱟᱣ ᱟᱸᱡᱚᱢ ᱟᱸᱡᱚᱢ ᱛᱮ ᱦᱟᱴ ᱞᱤᱧ ᱱᱚᱜᱼᱚᱭ ᱞᱤᱧ ᱦᱤᱡᱩᱜ ᱠᱟᱱᱟ ᱟᱨ ᱞᱤᱧ ᱵᱚᱞᱚᱜ ᱠᱟᱱᱟ ᱦᱟᱸᱜ ᱦᱟᱴ ᱥᱮᱫ᱾ ᱟᱫᱚ ᱴᱷᱤᱠ᱾ ᱟᱞᱮᱭᱟᱜ ᱱᱮᱦᱚᱨ, ᱡᱟᱦᱟᱸ ᱠᱟᱛᱷᱟ ᱵᱚᱱ ᱜᱟᱞᱢᱟᱨᱟᱣ ᱠᱟᱱᱟ, ᱟᱞᱮᱭᱟᱜ ᱱᱮᱦᱚᱨ ᱫᱚ ᱟᱯᱮ ᱥᱟᱹᱨᱤ ᱫᱷᱚᱨᱚᱢ ᱥᱟᱯᱳᱨᱴ ᱨᱮ ᱦᱤᱡᱩᱜ ᱛᱟᱵᱚᱱ ᱯᱮ᱾ ᱪᱮᱫᱟᱜ ᱠᱤ ᱟᱯᱮ ᱦᱚᱸ ᱯᱤᱞᱪᱩ ᱵᱚᱝᱥᱚ ᱦᱚᱲ ᱠᱟᱱᱟ ᱯᱮ, ᱟᱞᱮ ᱦᱚᱸ ᱯᱤᱞᱪᱩ ᱵᱚᱝᱥᱚ ᱦᱚᱲ᱾ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ, ᱚᱞᱨᱮᱰᱤ ᱨᱟᱡᱽᱡᱚ ᱥᱚᱨᱠᱟᱨᱮ ᱨᱮᱠᱚᱜᱱᱟᱭᱡᱮᱥᱚᱱ ᱠᱟᱫᱟ, ᱫᱤᱞᱞᱤ ᱦᱚᱸ ᱵᱷᱮᱡᱟ ᱟᱠᱟᱫᱟᱭ, ᱮᱵᱚᱝ ᱟᱞᱮ ᱞᱟᱹᱲᱦᱟᱹᱭ ᱠᱟᱛᱮ ᱱᱚᱣᱟ ᱫᱚᱞᱮ ᱟᱹᱫᱟᱹᱭᱟ, ᱱᱚᱣᱟ ᱫᱚ ᱟᱞᱮᱭᱟᱜ ᱥᱴᱨᱮᱴᱮᱡᱤ ᱠᱟᱱᱟ᱾ ᱟᱞᱮ ᱡᱟᱦᱟᱸ ᱥᱴᱨᱮᱴᱮᱡᱤ ᱛᱮ ᱪᱤᱠᱤ ᱞᱮ ᱡᱤᱛᱠᱟᱹᱨ ᱦᱚᱪᱚ ᱠᱟᱫᱟ ᱥᱮ ᱯᱟᱹᱨᱥᱤ ᱞᱮ ᱡᱤᱛᱠᱟᱹᱨ ᱦᱚᱪᱚ ᱠᱟᱫᱟ, ᱚᱱᱟ ᱥᱴᱨᱮᱴᱮᱡᱤ ᱛᱮᱜᱮ ᱟᱞᱮ ᱥᱟᱹᱨᱤ ᱫᱷᱚᱨᱚᱢ ᱞᱮ ᱡᱤᱛᱠᱟᱹᱨ ᱦᱚᱪᱚᱭᱟ᱾ ᱱᱚᱣᱟ ᱫᱚ ᱵᱮᱝᱜᱚᱞ ᱜᱚᱵᱷᱚᱨᱱᱢᱮᱱᱴ ᱨᱮᱱ ᱥᱟᱱᱛᱟᱲ ᱠᱚᱣᱟᱜ ᱤᱭᱟᱹ ᱠᱟᱱᱟ᱾ ᱱᱚᱣᱟ ᱵᱟᱰᱟᱭ ᱠᱟᱜ ᱛᱟᱵᱚᱱ ᱯᱮ᱾ ᱟᱯᱮ ᱯᱮ ᱞᱟᱹᱭ ᱮᱫᱟ ᱡᱩᱫᱤ ᱥᱟᱹᱨᱤ ᱫᱷᱚᱨᱚᱢ ᱦᱩᱭᱩᱜᱼᱟ ᱛᱚᱵᱮ ᱥᱟᱹᱨᱤ ᱫᱷᱚᱨᱚᱢ ᱞᱮ ᱦᱤᱡᱩᱜᱼᱟ, ᱩᱱ ᱢᱟ ᱟᱯᱮ ᱢᱟ ᱱᱩᱠᱩ ᱴᱷᱮᱡ ᱫᱚᱯᱮ ᱥᱤᱠᱤᱲᱚᱜᱼᱟ ᱛᱚ᱾ ᱩᱱ ᱢᱟ ᱯᱮ ᱥᱤᱠᱤᱲᱚᱜᱼᱟ ᱛᱚ, ᱡᱮ ᱭᱟ ᱱᱩᱠᱩ ᱫᱚ ᱥᱟᱞᱠᱷᱟᱱ ᱵᱚᱸᱜᱟ ᱫᱚ ᱥᱟᱨᱱᱟ ᱫᱷᱚᱨᱚᱢ ᱠᱚ ᱯᱨᱚᱪᱟᱨ ᱠᱟᱫᱟ ᱥᱟᱨᱟ ᱡᱤᱵᱚᱱ ᱫᱷᱚᱨᱮ, ᱱᱤᱛᱚᱜ ᱮᱸᱜᱟᱛᱮ ᱱᱩᱠᱩ ᱠᱚ ᱦᱤᱡᱩᱜ ᱠᱟᱱᱟ᱾ ᱵᱟᱹᱲᱤᱡ ᱠᱟᱛᱷᱟ ᱦᱩᱭᱩᱜᱼᱟ᱾ ᱜᱚᱢᱠᱮ, ᱛᱟᱦᱞᱮ ᱱᱩᱠᱩ ᱤᱥᱟᱹᱭ ᱫᱷᱚᱨᱚᱢ ᱨᱮ ᱡᱟᱦᱟᱸᱭ ᱠᱚ ᱪᱟᱞᱟᱣ ᱠᱟᱱᱟ, ᱱᱩᱠᱩ ᱫᱚ ᱛᱟᱦᱞᱮ ᱟᱨᱮ, ᱱᱩᱠᱩ ᱦᱚᱸᱠᱚ ᱦᱤᱡᱩᱜᱼᱟ, ᱱᱩᱠᱩ ᱦᱚᱸᱠᱚ ᱦᱤᱡᱩᱜᱼᱟ, ᱱᱩᱠᱩ ᱦᱚᱸᱵᱚᱱ ᱟᱹᱜᱩ ᱠᱚᱣᱟ, ᱡᱷᱚᱛᱚ ᱜᱮᱠᱚ ᱦᱤᱡᱩᱜᱼᱟ᱾ ᱚᱞᱨᱮᱰᱤ ᱠᱮᱱᱫᱨᱚ ᱥᱚᱨᱠᱟᱨ ᱰᱤᱠᱞᱟᱨᱮᱥᱚᱱ ᱮᱫᱟ, ᱠᱮᱱᱫᱨᱚ ᱥᱚᱨᱠᱟᱨ ᱰᱤᱠᱞᱟᱨᱮᱥᱚᱱ ᱯᱟᱲᱦᱟᱣ ᱠᱟᱜ ᱛᱚ? ᱟᱵᱚ ᱢᱟᱵᱚᱱ ᱧᱮᱞ ᱞᱮᱠᱷᱟᱡ ᱯᱟᱥᱮᱡ ᱪᱚ 100% ᱨᱮ ᱢᱟᱱᱮ 40% ᱜᱮᱠᱚ ᱵᱚᱞᱚ ᱠᱟᱱᱟ ᱚᱱᱟ ᱫᱷᱚᱨᱚᱢ ᱠᱚ ᱥᱮᱫ᱾ ᱟᱪᱪᱷᱟ, ᱤᱧ ᱞᱟᱹᱭᱫᱟ ᱚᱱᱟ ᱠᱟᱛᱷᱟ, ᱟᱢ ᱡᱟᱦᱟᱸᱢ ᱞᱟᱹᱭ ᱞᱟᱹᱜᱤᱫᱚᱜ ᱠᱟᱱᱟ, ᱚᱱᱟ ᱠᱟᱛᱷᱟ ᱤᱧᱟᱹᱜ ᱵᱟᱰᱟᱭ ᱢᱮᱱᱟᱜᱼᱟ᱾ ᱱᱩᱭ ᱡᱟᱦᱟᱸ ᱯᱨᱚᱥᱟᱫᱽ, ᱟᱭᱤᱱ ᱢᱚᱱᱛᱨᱤ ᱡᱟᱦᱟᱸᱭ ᱢᱮᱱᱟᱭᱟ, ᱠᱮᱱᱫᱨᱚ ᱟᱭᱤᱱ ᱢᱚᱱᱛᱨᱤ ᱨᱚᱵᱤᱱᱫᱨᱚ ᱯᱨᱚᱥᱟᱫᱽ ᱥᱮ ᱪᱤᱞᱤ ᱯᱨᱚᱥᱟᱫᱽ ᱛᱟᱭ ᱧᱩᱛᱩᱢ, ᱴᱷᱤᱠ ᱟᱪᱷᱮ? ᱱᱩᱭ ᱢᱤᱫᱴᱟᱝ ᱰᱤᱠᱞᱟᱨᱮᱥᱚᱱ ᱩᱰᱩᱝ ᱠᱟᱫᱟ, ᱟᱭᱤᱱ ᱠᱚ ᱯᱟᱥ ᱠᱟᱫᱟ, ᱧᱮᱞ ᱢᱮ ᱵᱷᱟᱜᱮ ᱴᱷᱤᱠ, ᱡᱮ ᱱᱚᱣᱟ ᱫᱤᱥᱚᱢ ᱨᱮ ᱡᱟᱦᱟᱸᱭ ᱠᱚ ᱠᱚᱱᱵᱷᱟᱨᱥᱚᱱ ᱠᱟᱱᱟ ᱥᱮ ᱠᱚᱱᱵᱷᱟᱨᱴ ᱠᱟᱱᱟ ᱥᱮ ᱫᱷᱚᱨᱢᱟᱱᱛᱚᱠᱚᱨᱚᱱ ᱠᱟᱱᱟ ᱠᱚ, ᱱᱩᱠᱩ ᱠᱤᱱᱛᱩ ᱠᱳᱱᱳ ᱥᱚᱝᱨᱚᱠᱷᱚᱱ ᱵᱟᱠᱚ ᱧᱟᱢᱟ᱾ ᱢᱟᱱᱮ ᱥᱚᱝᱨᱚᱠᱷᱚᱱ ᱫᱚ ᱪᱟᱹᱠᱨᱤ ᱨᱮᱦᱚᱸ ᱢᱮᱱᱟᱜᱼᱟ, ᱥᱚᱝᱨᱚᱠᱷᱚᱱ ᱫᱚ ᱯᱚᱞᱤᱴᱤᱠᱥ ᱨᱮᱦᱚᱸ ᱢᱮᱱᱟᱜᱼᱟ, ᱮᱱᱤᱣᱮ ᱡᱟᱦᱟᱸ ᱱᱚᱝᱠᱟᱱ ᱟᱹᱰᱤ ᱠᱤᱪᱷᱩ ᱨᱮ ᱢᱮᱱᱟᱜᱼᱟ ᱥᱚᱝᱨᱚᱠᱷᱚᱱ᱾ ᱛᱟᱦᱞᱮ ᱟᱢ ᱠᱚᱱᱵᱷᱟᱨᱴ ᱠᱟᱛᱮ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ ᱞᱟᱹᱭ ᱢᱮ? ᱛᱟᱦᱞᱮ ᱱᱩᱠᱩ ᱦᱚᱲ ᱦᱟᱸᱜ ᱟᱡ ᱟᱡ ᱛᱮᱜᱮ ᱠᱚ ᱨᱩᱣᱟᱹᱲ ᱦᱤᱡᱩᱜᱼᱟ᱾ ᱟᱢ ᱫᱚ ᱵᱟᱝ ᱪᱤᱠᱟᱹ ᱦᱩᱭᱩᱜ ᱛᱟᱢᱟ, ᱟᱵᱚ ᱫᱚ ᱵᱟᱝ ᱪᱤᱠᱟᱹ ᱦᱩᱭᱩᱜ ᱛᱟᱵᱚᱱᱟ᱾ ᱛᱚ ᱱᱚᱣᱟ ᱦᱩᱭᱩᱜ ᱠᱟᱱᱟ ᱵᱤᱥᱚᱭ ᱠᱚ᱾ ᱢᱟ ᱨᱟᱱᱟ ᱵᱟᱹᱵᱩ᱾ ᱫᱤᱞᱤᱯ ᱵᱟᱹᱵᱩ᱾ ᱤᱧᱟᱹᱜ ᱠᱩᱠᱞᱤ ᱫᱚ ᱢᱤᱫᱴᱟᱝ ᱱᱤᱭᱟᱹ ᱜᱮ ᱠᱟᱱᱟ, ᱱᱚᱜᱼᱚᱭ ᱡᱮ ᱜᱚᱢᱠᱮ ᱱᱩᱭ ᱥᱩᱵᱳᱫᱷ ᱵᱟᱹᱵᱩ ᱧᱩᱛᱩᱢ ᱛᱮ ᱱᱚᱜᱼᱚ ᱱᱟ ᱠᱚᱭ ᱞᱟᱹᱭ ᱠᱮᱫᱟ᱾ ᱟᱫᱚ ᱤᱧ ᱫᱚ ᱱᱚᱜᱼᱚᱭ ᱥᱟᱢᱟᱝ ᱨᱮ ᱧᱟᱢ ᱦᱩᱭ ᱠᱟᱱᱟ, ᱟᱫᱚ ᱯᱚᱨᱤᱥᱠᱟᱨ ᱢᱟᱱᱮ ᱵᱟᱰᱟᱭ ᱥᱟᱱᱟᱧ ᱠᱟᱱᱟ, ᱢᱟᱱᱮ ᱚᱠᱟ ᱩᱭᱦᱟᱹᱨ ᱛᱮ ᱱᱚᱝᱠᱟ ᱵᱚᱱ ᱞᱟᱹᱭ ᱠᱮᱫ ᱛᱟᱵᱚᱱᱟ? ᱠᱟᱨᱚᱱ ᱵᱷᱤᱰᱤᱭᱳ ᱢᱟ ᱤᱧ ᱦᱚᱸ ᱜᱚᱢᱠᱮᱧ ᱵᱮᱱᱟᱣᱟ, ᱤᱧ ᱫᱚ ᱥᱟᱞᱠᱷᱟᱱ ᱵᱟᱹᱵᱩ ᱧᱩᱛᱩᱢ ᱛᱮ ᱢᱤᱫᱴᱟᱝ ᱜᱟᱱ ᱵᱷᱤᱰᱤᱭᱳᱢ ᱧᱮᱞ ᱟᱠᱟᱫᱟ, ᱱᱚᱝᱠᱟᱧ ᱞᱟᱹᱭ ᱠᱟᱫᱟ, ᱱᱚᱝᱠᱟᱱ ᱢᱤᱫᱴᱟᱝ ᱢᱟᱱᱮ ᱡᱟᱦᱟᱸ ᱫᱚ ᱢᱟᱱᱮ ᱢᱚᱪᱟ ᱠᱷᱚᱱ ᱵᱟᱝ ᱩᱰᱩᱠᱚᱜᱼᱟ ᱱᱚᱝᱠᱟᱱ ᱟᱲᱟᱝ ᱤᱧ ᱞᱟᱹᱭ ᱠᱟᱫᱟ ᱠᱤ ᱢᱤᱫᱴᱟᱝ ᱜᱟᱱ? ᱟᱫᱚ ᱟᱢ ᱫᱚ ᱚᱠᱟ ᱩᱭᱦᱟᱹᱨ ᱛᱮᱢ ᱞᱟᱹᱭ ᱠᱮᱫ ᱛᱟᱵᱚᱱᱟ, ᱠᱟᱹᱴᱤᱡ ᱚᱱᱟ ᱞᱟᱹᱭ ᱦᱚᱴᱚ ᱠᱟᱜ ᱢᱮ᱾ ᱵᱟ, ᱵᱤᱥᱚᱭ ᱫᱚ ᱱᱚᱣᱟ ᱜᱮ ᱜᱚᱢᱠᱮ, ᱡᱟᱦᱟᱸ ᱫᱚ ᱵᱷᱟᱥᱟ ᱮᱭᱤᱴ ᱥᱤᱰᱩᱞ ᱨᱮᱱᱟᱜ ᱠᱟᱛᱷᱟ ᱡᱚᱠᱷᱚᱱ ᱵᱚᱱ ᱢᱮᱱᱫᱟ, ᱛᱚ ᱱᱚᱣᱟ ᱡᱟᱦᱟᱸ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱨᱟᱥᱴᱨᱚ ᱱᱮᱛᱟ ᱞᱮᱠᱟᱛᱮ ᱞᱟᱹᱭᱩᱜᱚᱜ ᱠᱟᱱᱟ, ᱟᱫᱚ ᱩᱱᱤᱭᱟᱜ ᱫᱚ ᱡᱟᱦᱟᱸ ᱨᱮᱠᱚᱨᱰ ᱞᱮ ᱧᱮᱞ ᱟᱠᱟᱫ ᱛᱟᱭ ᱛᱮᱜᱮ ᱩᱱᱤ ᱚᱱᱟ ᱞᱮᱠᱟᱛᱮ ᱠᱟᱛᱷᱟ ᱫᱚᱦᱚᱜ ᱠᱟᱱᱟ᱾ ᱢᱮᱱᱠᱷᱟᱱ ᱡᱟᱦᱟᱸᱭ ᱥᱩᱵᱳᱫᱷ ᱵᱟᱹᱵᱩ ᱢᱮᱱᱟᱭᱟ, ᱱᱩᱭ ᱦᱚᱸ ᱟᱡ ᱦᱚᱸ ᱢᱮᱱᱟ, ᱤᱧ ᱦᱚᱸᱧ ᱵᱷᱟᱥᱟ ᱡᱤᱛᱠᱟᱹᱨᱤᱭᱟᱹ ᱠᱟᱱᱟ᱾ ᱢᱮᱱᱠᱷᱟᱱ ᱱᱤᱭᱟᱹ ᱵᱷᱟᱥᱟ ᱡᱤᱛᱠᱟᱹᱨᱤᱭᱟᱹ ᱫᱚ ᱩᱱᱤ ᱦᱚᱸᱭ ᱞᱟᱹᱭᱚᱜᱼᱟ, ᱱᱩᱭ ᱦᱚᱸᱭ ᱞᱟᱹᱭᱚᱜᱼᱟ᱾ ᱢᱮᱱᱠᱷᱟᱱ ᱡᱟᱦᱟᱸᱭ ᱥᱩᱵᱳᱫᱷ ᱵᱟᱹᱵᱩ ᱠᱟᱱᱟᱭ, ᱱᱩᱭᱟᱜ ᱨᱮᱠᱚᱨᱰ ᱢᱟ ᱵᱟᱞᱮ ᱧᱮᱞ ᱟᱠᱟᱫ ᱛᱟᱭᱟ, ᱟᱫᱚ ᱩᱱᱤ ᱫᱚ ᱪᱤᱠᱟᱹᱛᱮ ᱟᱫᱚ ᱵᱷᱟᱥᱟ ᱡᱤᱛᱠᱟᱹᱨᱤᱭᱟᱹ ᱫᱚᱞᱮ ᱢᱚᱱᱮᱭᱮᱭᱟ? ᱱᱚᱜᱼᱚ ᱱᱤᱭᱟᱹ ᱠᱟᱱᱟ ᱢᱮᱱ ᱢᱩᱫᱽᱫᱟ ᱫᱚ᱾ ᱦᱮᱸ, ᱟᱫᱚ ᱡᱟᱦᱟᱸ ᱱᱚᱣᱟ ᱠᱟᱛᱷᱟ ᱨᱮᱱᱟᱜ ᱛᱮᱞᱟ ᱛᱮ ᱟᱸᱡᱚᱢ ᱛᱟᱵᱚᱱ ᱢᱮ ᱠᱟᱹᱴᱤᱡ᱾ ᱡᱟᱦᱟᱸ ᱩᱱᱤ ᱥᱟᱞᱠᱷᱟᱱ ᱵᱟᱹᱵᱩ ᱚᱠᱟ ᱥᱴᱮᱴ ᱨᱮᱱ ᱠᱟᱱ ᱛᱟᱵᱚᱱᱟᱭ? ᱚᱠᱟ ᱥᱴᱮᱴ ᱨᱮᱱ ᱠᱟᱱᱟᱭ ᱥᱟᱞᱠᱷᱟᱱ ᱵᱟᱹᱵᱩ? ᱥᱟᱞᱠᱷᱟᱱ ᱵᱟᱹᱵᱩ ᱫᱚ ᱚᱠᱟ ᱥᱴᱮᱴ ᱨᱮᱱ ᱠᱟᱱᱟᱭ? ᱩᱲᱤᱥᱥᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱠᱷᱚᱱᱟᱜ ᱮ ᱛᱤᱸᱜᱩ ᱞᱮᱱᱟ᱾ ᱚᱠᱟ ᱯᱟᱨᱴᱤ ᱠᱷᱚᱱᱟᱜ ᱛᱤᱸᱜᱩ ᱞᱮᱱᱟ? ᱵᱤᱡᱮᱯᱤ᱾ ᱵᱤᱡᱮᱯᱤ ᱠᱷᱚᱱᱟᱜ᱾ ᱚᱠᱟ ᱥᱮᱨᱢᱟ ᱛᱤᱸᱜᱩ ᱞᱮᱱᱟ? 98 ᱨᱮ᱾ 98 ᱠᱷᱚᱱᱟᱜ 2003 ᱯᱚᱨᱡᱚᱱᱛᱚ ᱛᱟᱦᱮᱸ ᱠᱟᱱᱟ᱾ ᱴᱷᱤᱠ ᱟᱪᱷᱮ? ᱛᱚ ᱚᱱᱟ ᱟᱞᱮ ᱮᱱᱟᱝ ᱞᱮ ᱞᱟᱹᱭ ᱠᱮᱫᱟ ᱡᱮ ᱚᱞᱪᱤᱠᱤ ᱫᱚ, ᱢᱟᱱᱮ ᱯᱟᱹᱨᱥᱤ ᱫᱚ ᱚᱠᱟ ᱠᱷᱚᱱᱟᱜ ᱪᱟᱞᱟᱣ ᱮᱱᱟ? ᱵᱤᱞ ᱵᱟᱝ ᱪᱟᱞᱟᱣ ᱞᱮᱱᱠᱷᱟᱱ ᱛᱚ ᱠᱮᱱᱫᱨᱚ ᱨᱮ ᱯᱟᱥ ᱵᱟᱝ ᱜᱟᱱᱚᱜᱼᱟ᱾ ᱵᱤᱞ ᱚᱠᱟ ᱠᱷᱚᱱᱟᱜ ᱯᱟᱥ ᱮᱱᱟ? ᱱᱚᱣᱟ ᱠᱚ ᱞᱟᱹᱭ ᱛᱟᱵᱚᱱ ᱯᱮ ᱟᱜᱮ, ᱛᱟᱨᱯᱚᱨᱮ ᱛᱚ ᱯᱟᱹᱨᱥᱤ ᱡᱤᱛᱠᱟᱹᱨᱤᱭᱟᱹ ᱵᱚᱱ ᱞᱟᱹᱭᱟ᱾ ᱯᱟᱹᱨᱥᱤ ᱡᱤᱛᱠᱟᱹᱨᱤᱭᱟᱹ ᱞᱟᱹᱭ ᱞᱮᱠᱷᱟᱱ ᱛᱚ ᱵᱟᱝ ᱜᱟᱱᱚᱜᱼᱟ᱾ ᱱᱚᱣᱟ ᱯᱟᱹᱨᱥᱤ ᱡᱤᱛᱠᱟᱹᱨ ᱞᱟᱹᱜᱤᱫ ᱛᱮ ᱛᱤᱱᱟᱹᱜ ᱨᱮᱞ ᱜᱟᱹᱰᱤ ᱟᱴᱠᱟᱣ ᱠᱟᱱᱟ, ᱛᱤᱱᱟᱹᱜ ᱦᱚᱲᱟᱜ ᱜᱤᱫᱽᱨᱟᱹ ᱴᱷᱟᱢᱟ ᱠᱟᱛᱮ ᱠᱳᱞᱠᱟᱛᱟ ᱠᱚ ᱦᱮᱡ ᱠᱟᱱᱟ, ᱛᱤᱱᱟᱹᱜ ᱦᱚᱲ ᱜᱤᱫᱽᱨᱟᱹ ᱴᱷᱟᱢᱟ ᱠᱟᱛᱮ ᱛᱤᱱᱟᱹᱜ ᱰᱟᱦᱟᱨ ᱡᱟᱸᱜᱮ ᱨᱮᱠᱚ ᱡᱚᱦᱚᱲ ᱟᱠᱟᱱᱟ, ᱱᱚᱣᱟ ᱨᱮᱠᱚᱨᱰ ᱠᱚ ᱵᱟᱲᱟᱭᱟ ᱠᱚ ᱥᱮ ᱵᱟᱝ? ᱟᱫᱚ ᱜᱚᱢᱠᱮ, ᱛᱤᱱᱟᱹᱜ ᱥᱮᱨᱢᱟ ᱨᱮᱱᱟᱜ ᱞᱟᱹᱲᱦᱟᱹᱭ ᱦᱩᱭ ᱠᱟᱱᱟ? ᱡᱟᱦᱟᱸ ᱫᱤᱞᱞᱤ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱢᱟ ᱥᱟᱺᱜᱤᱧ ᱥᱚᱦᱚᱨ ᱮ ᱥᱮᱴᱮᱨ ᱞᱮᱫ ᱠᱚᱣᱟ ᱥᱮ? ᱩᱱᱤ ᱚᱱᱟ ᱢᱟ ᱞᱟᱯᱷᱟᱝ ᱠᱟᱛᱷᱟᱢ ᱞᱟᱹᱭ ᱫᱟ ᱦᱳ᱾ ᱩᱱᱤᱭᱟᱜ ᱟᱹᱭᱩᱨ ᱛᱮᱦᱚᱸ ᱰᱟᱦᱟᱨ ᱡᱟᱸᱜᱮ ᱢᱟ ᱦᱩᱭ ᱟᱠᱟᱱᱟ᱾ ᱡᱟᱦᱟᱸ ᱩᱱᱤᱭᱟᱜ ᱟᱫᱚ ᱩᱱᱤᱭᱟᱜ ᱦᱩᱭ ᱠᱟᱱᱟ, ᱱᱚᱣᱟ ᱫᱚ ᱩᱱᱤ ᱪᱤᱠᱟᱹᱛᱮ ᱯᱟᱹᱨᱥᱤ ᱡᱤᱛᱠᱟᱹᱨ ᱛᱟᱦᱮᱸ ᱠᱟᱱᱟ? ᱩᱱᱤ ᱢᱟ ᱚᱱᱟ ᱥᱮᱨᱢᱟ ᱚᱸᱰᱮ ᱮᱢᱯᱤ ᱛᱟᱦᱮᱸ ᱠᱟᱱᱟ᱾ ᱛᱟᱦᱞᱮ ᱳᱭᱮᱥᱴ ᱵᱮᱝᱜᱚᱞ ᱨᱮᱱ ᱜᱚᱵᱷᱚᱨᱱᱢᱮᱱᱴ ᱫᱚ ᱨᱩᱯᱪᱟᱸᱫᱽ ᱢᱩᱨᱢᱩ ᱫᱚ ᱮᱢᱯᱤ ᱵᱟᱭ ᱛᱟᱦᱮᱸ ᱠᱟᱱᱟ? ᱟᱫᱚ ᱵᱤᱥᱚᱭ ᱢᱟ ᱱᱚᱣᱟ ᱠᱟᱱ ᱜᱮ, ᱵᱤᱥᱚᱭ ᱢᱟ ᱱᱚᱣᱟ ᱜᱮ ᱫᱟᱲᱟᱜ ᱠᱟᱱᱟ ᱜᱚᱢᱠᱮ, ᱡᱟᱦᱟᱸᱭ ᱮᱢᱯᱤ ᱛᱟᱦᱮᱱᱟ ᱩᱱᱤ ᱜᱮᱛᱚ ᱚᱱᱟ ᱠᱚ ᱠᱟᱛᱷᱟ ᱯᱟᱨᱞᱟᱢᱮᱱᱴ ᱨᱮ ᱫᱚᱦᱚ ᱫᱟᱲᱮᱭᱟᱜᱼᱟ᱾ ᱵᱟᱵᱟ, ᱱᱚᱰᱮ ᱵᱤᱞ ᱠᱚ ᱤᱫᱤ ᱠᱟᱫᱟ, ᱳᱭᱮᱥᱴ ᱵᱮᱝᱜᱚᱞ ᱜᱚᱵᱷᱚᱨᱱᱢᱮᱱᱴ ᱨᱮᱱ ᱤᱭᱟᱹ ᱠᱚ ᱤᱫᱤ ᱠᱟᱫᱟ᱾ ᱜᱚᱢᱠᱮ, ᱥᱮᱢᱤ ᱯᱷᱟᱭᱱᱮᱞ, ᱦᱟᱯᱮ ᱵᱮ᱾ ᱵᱤᱞ ᱠᱚ ᱤᱫᱤ ᱠᱟᱫᱟ᱾ ᱞᱟᱹᱭᱫᱟᱹᱧ, ᱥᱮᱢᱤ ᱯᱷᱟᱭᱱᱮᱞ ᱨᱮ ᱵᱟᱢ ᱨᱟᱠᱟᱵ ᱞᱮᱱᱟ, ᱯᱷᱟᱭᱱᱮᱞ ᱨᱮᱢ ᱠᱷᱮᱞ ᱠᱮᱫᱟ ᱪᱤᱠᱟᱹᱛᱮ? ᱢᱟ ᱞᱟᱹᱭ ᱛᱟᱵᱚᱱ ᱯᱮ ᱱᱚᱣᱟ ᱛᱮᱞᱟ᱾ ᱦᱮᱸ, ᱯᱨᱚᱫᱤᱯ ᱵᱟᱹᱵᱩ ᱛᱮᱞᱟ ᱮᱢ ᱛᱟᱵᱚᱱ ᱢᱮ᱾ ᱠᱟᱹᱴᱤᱡ ᱛᱚ ᱩᱭᱦᱟᱹᱨ ᱛᱟᱵᱚᱱ ᱯᱮ᱾ ᱢᱤᱫ ᱫᱷᱟᱣ ᱦᱚᱲ ᱪᱮᱫ ᱮ ᱞᱟᱹᱭ ᱠᱮᱫᱟ, ᱪᱮᱫ ᱨᱮᱠᱚᱨᱰ ᱯᱮ ᱧᱟᱢ ᱠᱮᱫᱟ, ᱚᱱᱟ ᱨᱮᱠᱚᱨᱰ ᱞᱟᱹᱭ ᱠᱟᱛᱮ ᱯᱮ ᱞᱟᱹᱭ ᱫᱟ, ᱚᱱᱟ ᱫᱚ ᱟᱸᱡᱚᱢ ᱵᱮᱱ, ᱟᱸᱡᱚᱢ ᱵᱮᱱ, ᱵᱤᱥᱚᱭ ᱫᱚ ᱱᱚᱣᱟ ᱠᱟᱱᱟ ᱡᱮ ᱛᱤᱦᱤᱧ ᱡᱟᱦᱟᱸᱭ ᱱᱤᱭᱟᱹ ᱠᱚᱨᱮᱱ ᱢᱟᱨᱮ ᱟᱹᱭᱩᱨᱤᱭᱟᱹ ᱠᱟᱱᱟ ᱠᱚ, ᱱᱩᱠᱩ ᱡᱩᱫᱤ ᱰᱤᱵᱮᱴ ᱨᱮ ᱵᱟᱹᱞᱤᱧ ᱟᱹᱜᱩ ᱠᱚᱣᱟ, ᱢᱮᱱᱠᱷᱟᱱ ᱱᱤᱭᱟᱹ ᱨᱮᱱᱟᱜ ᱢᱮᱱ ᱢᱩᱫᱽᱫᱟ ᱨᱮᱱᱟᱜ ᱠᱟᱛᱷᱟ ᱫᱚ ᱚᱠᱟ ᱠᱷᱚᱱ ᱵᱟᱰᱟᱭ ᱧᱟᱢᱚᱜᱼᱟ? ᱢᱟᱥᱮ ᱞᱟᱹᱭ ᱵᱮᱱ᱾ ᱟᱫᱚ ᱦᱤᱥᱴᱳᱨᱤ ᱫᱚ ᱵᱟᱲᱟᱭ ᱢᱮᱱᱟᱜ ᱛᱟᱢᱟ᱾ ᱵᱟᱝ ᱜᱚᱝᱠᱮ, ᱟᱢ ᱵᱷᱤᱰᱤᱭᱳᱢ ᱵᱮᱱᱟᱣ ᱟᱠᱟᱫ ᱛᱟᱵᱚᱱᱟ, ᱛᱟᱦᱚᱞᱮ ᱱᱤᱥᱪᱚᱭ ᱟᱢ ᱴᱷᱮᱱ ᱡᱚᱵᱟᱵ ᱞᱮ ᱟᱥᱚᱜ ᱠᱟᱱᱟ᱾ ᱟᱞᱚᱵᱚᱱ ᱱᱚᱣᱟ, ᱱᱩᱠᱩ ᱫᱚ ᱮᱪᱤᱵᱷᱢᱮᱱᱴ ᱠᱟᱱ ᱛᱟᱵᱚᱱᱟ ᱠᱚ ᱥᱟᱱᱛᱟᱲ ᱨᱮᱱ᱾ ᱱᱩᱠᱩ ᱫᱚ ᱮᱪᱤᱵᱷᱢᱮᱱᱴ ᱠᱟᱱ ᱛᱟᱵᱚᱱᱟ ᱠᱚ ᱟᱵᱚᱨᱮᱱ᱾ ᱟᱵᱚ ᱯᱚᱱᱰᱤᱛ ᱦᱟᱲᱟᱢ ᱵᱟᱵᱚᱱ ᱨᱚᱲ ᱥᱤᱲᱤᱡ ᱫᱟᱲᱮᱭᱟᱭᱟ᱾ ᱟᱯᱮ ᱯᱚᱱᱰᱤᱛ ᱦᱟᱲᱟᱢᱟᱜ ᱦᱚᱲᱢᱚ ᱨᱮ ᱞᱟᱫᱮ ᱠᱟᱛᱮ ᱯᱮ ᱞᱟᱹᱭᱫᱟ, ᱥᱟᱨᱱᱟ ᱫᱚ ᱯᱚᱱᱰᱤᱛ ᱦᱟᱲᱟᱢ ᱞᱟᱹᱭᱫᱟ᱾ ᱟᱨ ᱦᱤᱛᱟᱹᱞ ᱯᱩᱛᱷᱤ ᱜᱮ ᱞᱟᱹᱭᱫᱟ ᱫᱷᱚᱨᱚᱢ ᱜᱨᱚᱱᱛᱷᱚ ᱠᱟᱱ ᱛᱟᱭᱟ᱾ ᱦᱤᱛᱟᱹᱞ ᱯᱩᱛᱷᱤ ᱫᱚ ᱫᱷᱚᱨᱚᱢ ᱜᱨᱚᱱᱛᱷᱚ ᱜᱮ ᱵᱟᱝ ᱠᱟᱱᱟ᱾ ᱪᱤᱠᱟᱹᱛᱮ ᱯᱮ ᱞᱟᱹᱭ ᱠᱟᱱᱟ ᱱᱚᱣᱟ ᱠᱚ? ᱱᱚᱣᱟ ᱠᱚ ᱯᱮ ᱞᱟᱹᱭ ᱠᱟᱛᱮ ᱯᱮ ᱨᱚᱲ ᱥᱤᱲᱤᱡᱮᱫ ᱠᱚᱫᱚ ᱱᱩᱠᱩ ᱤᱭᱟᱹ ᱠᱚ, ᱜᱟᱹᱠᱷᱩᱲᱟᱱ ᱠᱚ, ᱱᱚᱣᱟ ᱵᱟᱝ ᱴᱷᱤᱠ ᱡᱤᱱᱤᱥ ᱠᱟᱱᱟ᱾ ᱥᱟᱞᱠᱷᱟᱱ ᱢᱤᱫᱴᱟᱝ ᱡᱟᱦᱟᱸ ᱵᱟᱦᱟ ᱨᱮ ᱪᱤᱭᱟᱹ ᱫᱟᱜ ᱛᱮ ᱡᱷᱚᱛᱚ ᱟᱹᱫᱤᱵᱟᱹᱥᱤ ᱡᱩᱢᱤᱫ ᱠᱚ ᱞᱟᱹᱜᱤᱫ, ᱱᱚᱣᱟ ᱫᱚ ᱠᱮᱵᱚᱞ ᱵᱷᱳᱴ ᱛᱮ ᱡᱩᱢᱤᱫ ᱜᱟᱱᱚᱜᱼᱟ᱾ ᱱᱚᱣᱟ ᱫᱚ ᱵᱷᱳᱴ ᱛᱮ ᱡᱩᱢᱤᱫ ᱜᱟᱱᱚᱜᱼᱟ, ᱫᱷᱚᱨᱚᱢ ᱛᱮ ᱡᱩᱢᱤᱫ ᱵᱟᱝ ᱦᱩᱭᱩᱜᱼᱟ᱾ ᱟᱵᱮᱱᱟᱜ ᱨᱚᱲ ᱫᱚ ᱥᱚᱴᱷᱤᱠ ᱵᱟᱝ ᱦᱤᱡᱩᱜᱚᱜ ᱠᱟᱱᱟ ᱜᱚᱝᱠᱮ, ᱛᱷᱚᱲᱟ ᱠᱮᱪᱟᱜ ᱠᱮᱪᱟᱜ ᱦᱤᱡᱩᱜᱚᱜ ᱠᱟᱱᱟ, ᱨᱟᱹᱯᱩᱫ ᱨᱟᱹᱯᱩᱫ᱾ ᱟᱪᱪᱷᱟ, ᱯᱨᱚᱫᱤᱯ ᱵᱟᱹᱵᱩ᱾ ᱛᱷᱚᱲᱟ ᱯᱷᱟᱨᱟᱠ ᱥᱮᱫ ᱞᱤᱧ ᱟᱨ ᱢᱤᱫᱴᱟᱝ ᱜᱟᱹᱠᱷᱩᱲᱟᱱ ᱞᱟᱹᱭ ᱛᱟᱞᱮ, ᱜᱟᱹᱠᱷᱩᱲᱟᱱᱮ ᱞᱟᱹᱭ ᱫᱟ᱾ ᱚᱱᱟ ᱠᱷᱟᱹᱛᱤᱨ ᱛᱮᱜᱮ ᱦᱟᱸᱜ ᱚᱱᱠᱟ ᱰᱤᱥᱴᱟᱵᱚᱜ ᱠᱟᱱᱟ ᱥᱮ ᱪᱮᱫ? ᱯᱨᱚᱫᱤᱯ ᱵᱟᱹᱵᱩ, ᱟᱸᱡᱚᱢᱚᱜ ᱠᱟᱱᱟ? ᱦᱮᱸ, ᱢᱟ ᱞᱟᱹᱭ ᱛᱟᱵᱚᱱ ᱢᱮ᱾ ᱟᱪᱪᱷᱟ, ᱜᱚᱝᱠᱮ, ᱟᱹᱞᱤᱧ ᱦᱚᱸ ᱛᱷᱚᱲᱟ ᱦᱟᱴ ᱥᱮᱫ ᱞᱤᱧ ᱦᱮᱡ ᱟᱠᱟᱱᱟ᱾ ᱟᱫᱚ ᱟᱯᱮ ᱥᱚᱸᱜᱮ ᱜᱟᱞᱢᱟᱨᱟᱣ ᱜᱟᱞᱢᱟᱨᱟᱣ ᱛᱮᱜᱮ ᱜᱟᱹᱰᱤ ᱦᱚᱸ ᱵᱟᱹᱞᱤᱧ ᱥᱟᱵ ᱞᱮᱫᱟ, ᱛᱟᱲᱟᱢ ᱛᱟᱲᱟᱢ ᱛᱮᱜᱮ ᱱᱚᱜᱼᱚᱭ ᱦᱟᱴ ᱞᱤᱧ ᱥᱮᱴᱮᱨ ᱮᱱᱟ᱾ ᱟᱪᱪᱷᱟ, ᱱᱚᱣᱟ ᱨᱮᱱᱟᱜ ᱡᱚᱵᱟᱵ ᱛᱤᱥᱮᱢ ᱮᱢ ᱛᱟᱵᱚᱱᱟ ᱜᱚᱝᱠᱮ? ᱱᱚᱣᱟ ᱨᱮᱱᱟᱜ ᱡᱚᱵᱟᱵ ᱛᱚ ᱛᱚᱸᱜᱮ ᱛᱟᱦᱮᱸᱭᱮᱱᱟ, ᱛᱤᱥᱮᱢ ᱮᱢ ᱛᱟᱵᱚᱱᱟ? ᱴᱷᱤᱠ ᱜᱮᱭᱟ, ᱴᱷᱤᱠ ᱜᱮᱭᱟ᱾ ᱟᱹᱞᱤᱧ ᱦᱚᱸ ᱥᱚᱢᱚᱭ, ᱟᱹᱞᱤᱧ ᱦᱚᱸᱞᱤᱧ ᱟᱯᱮ ᱴᱷᱮᱱ ᱠᱷᱚᱱ ᱞᱤᱧ ᱱᱮᱦᱚᱨᱚᱜᱼᱟ ᱡᱮ ᱟᱹᱞᱤᱧ ᱦᱚᱸ ᱟᱯᱮ ᱠᱚ ᱛᱟᱞᱟᱨᱮ ᱱᱚᱝᱠᱟ ᱜᱟᱞᱢᱟᱨᱟᱣ ᱞᱟᱹᱜᱤᱫ ᱟᱹᱞᱤᱧ ᱦᱚᱸ ᱵᱟᱨ ᱯᱮ ᱦᱚᱲ ᱞᱤᱧ ᱥᱟᱯᱲᱟᱣ ᱠᱚᱣᱟ ᱟᱨ ᱚᱱᱟ ᱛᱟᱞᱟᱨᱮ ᱟᱵᱚ ᱜᱟᱞᱢᱟᱨᱟᱣ ᱵᱚᱱ ᱫᱚᱦᱚᱭᱟ᱾ ᱮᱠᱫᱚᱢ, ᱮᱠᱫᱚᱢ᱾ ᱦᱮᱸ, ᱴᱷᱤᱠ ᱜᱮᱭᱟ, ᱯᱨᱚᱫᱤᱯ ᱵᱟᱹᱵᱩ, ᱛᱚᱵᱮ ᱟᱸᱡᱚᱢ, ᱟᱸᱡᱚᱢ, ᱛᱤᱦᱤᱧ ᱪᱮᱫ ᱞᱮᱠᱟ ᱵᱚᱱ ᱜᱟᱞᱢᱟᱨᱟᱣ ᱠᱮᱫᱟ, ᱱᱚᱜᱼᱚ ᱱᱚᱝᱠᱟ ᱡᱮᱱᱚ ᱦᱩᱭᱩᱜ᱾ ᱦᱮᱸ, ᱜᱟᱞᱢᱟᱨᱟᱣ ᱡᱮᱱᱚ ᱱᱚᱝᱠᱟ ᱜᱮ ᱦᱩᱭᱩᱜ ᱢᱟ, ᱢᱟᱱᱮ ᱠᱟᱹᱭᱡᱟᱹ ᱠᱷᱟᱹᱯᱟᱹᱨᱤ ᱟᱞᱚ ᱦᱩᱭᱩᱜ ᱢᱟ, ᱱᱤᱭᱟᱹ ᱜᱮ ᱦᱳᱭ, ᱦᱳᱭ, ᱦᱳᱭ᱾ ᱦᱮᱸ, ᱦᱮᱸ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱯᱨᱚᱫᱤᱯ ᱵᱟᱹᱵᱩ᱾ ᱢᱟ ᱞᱟᱹᱭ ᱵᱮᱱ᱾ ᱟᱪᱪᱷᱟ, ᱛᱟᱦᱞᱮ ᱛᱟᱭᱚᱢ ᱫᱟᱨᱟᱢ ᱟᱨᱚ ᱵᱚᱱ ᱜᱟᱞᱚᱪᱚᱜᱼᱟ, ᱦᱮᱸ, ᱟᱢ ᱵᱮᱥᱛᱚᱢ ᱞᱟᱹᱭᱮᱫ ᱛᱟᱢᱟ ᱡᱮᱦᱮᱛᱩ᱾ ᱦᱳᱭ, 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 ᱦᱟᱴ ᱛᱮᱞᱤᱧ ᱱᱚᱜᱼᱚᱭ ᱟᱵᱮᱱᱟᱜ ᱜᱟᱞᱢᱟᱨᱟᱣ ᱟᱸᱡᱚᱢ ᱛᱮᱜᱮ ᱢᱟ ᱱᱚᱜᱼᱚᱭ ᱚᱲᱟᱜ ᱠᱷᱚᱱ 5 ᱠᱤᱞᱳᱢᱤᱴᱟᱨ ᱛᱟᱲᱟᱢ ᱛᱟᱲᱟᱢ ᱛᱮ ᱦᱟᱴ ᱞᱤᱧ ᱥᱮᱴᱮᱨ ᱮᱱᱟ᱾ ᱜᱟᱹᱰᱤ ᱨᱮ ᱫᱮᱡᱚᱜ ᱨᱮᱱᱟᱜ ᱠᱟᱛᱷᱟ, ᱜᱟᱹᱰᱤ ᱨᱮᱦᱚᱸ ᱵᱟᱹᱞᱤᱧ ᱫᱮᱡ ᱫᱟᱲᱮᱭᱟᱫᱟ᱾ ᱴᱷᱤᱠ᱾ ᱴᱷᱤᱠ ᱜᱮᱭᱟ, ᱮᱱᱠᱷᱟᱱ ᱢᱟ, ᱮᱱᱠᱷᱟᱱ ᱥᱟᱹᱨᱤ ᱫᱷᱚᱨᱚᱢ ᱡᱚᱦᱟᱨ, ᱛᱟᱭᱚᱢ ᱫᱟᱨᱟᱢ ᱟᱨᱚ ᱵᱚᱱ ᱜᱟᱞᱚᱪᱚᱜᱼᱟ, ᱦᱮᱸ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱡᱚᱦᱟᱨ ᱜᱮ᱾ ᱡᱚᱦᱟᱨ ᱜᱮ᱾